ᱡᱚᱦᱟᱨ ᱜᱮ ᱜᱟᱛᱮ ᱠᱚ᱾ ᱛᱚ ᱟᱛᱟᱝ ᱫᱟᱨᱟᱢᱮᱫ ᱯᱮᱭᱟᱹᱧ ᱱᱚᱣᱟ ᱢᱩᱨᱢᱩ ᱵᱟᱹᱵᱩ ᱜᱚᱲᱟ ᱚᱯᱷᱤᱥᱤᱭᱟᱞ ᱨᱮ᱾ ᱛᱚᱵᱮ ᱟᱞᱮ ᱛᱮᱦᱮᱧ ᱞᱮ ᱢᱚᱦᱰᱟᱣ ᱠᱟᱱᱟ ᱦᱤᱨᱚᱱᱯᱩᱨ ᱥᱮᱫ, ᱦᱟᱹᱴᱤᱭᱟᱹ ᱵᱚᱞᱮ ᱵᱟᱝᱢᱟ ᱠᱟᱱᱟ ᱛᱮᱦᱮᱧ᱾ ᱟᱫᱚ ᱪᱟᱞᱟᱜ ᱠᱟᱱᱟᱞᱮ ᱯᱮ ᱦᱚᱲ, ᱟᱫᱚ ᱢᱤᱫᱴᱮᱱ ᱱᱩᱭ ᱠᱮᱢᱮᱨᱟᱭ ᱥᱟᱵ ᱠᱟᱜᱼᱟ ᱟᱨ ᱢᱤᱫᱴᱮᱱ ᱱᱩᱭ ᱚᱱᱛᱮ ᱞᱟᱧ ᱤᱫᱤᱭᱮᱫ ᱯᱮᱭᱟ, ᱛᱚᱵᱮ ᱚᱱᱛᱮ ᱜᱮᱵᱚᱱ ᱪᱟᱞᱟᱣ ᱞᱮᱱ ᱜᱮ᱾ ᱛᱚᱵᱮ ᱜᱟᱛᱮ ᱠᱚ, ᱟᱞᱮ ᱢᱮᱱ ᱨᱳᱰ ᱞᱮ ᱩᱰᱩᱝ ᱠᱟᱱᱟ᱾ ᱟᱨ ᱧᱮᱞ ᱦᱚᱪᱚᱭᱮᱫ ᱯᱮᱭᱟ, ᱩᱱᱤ ᱠᱮᱢᱮᱨᱟ ᱢᱮᱱ ᱯᱟᱹᱦᱤᱞ ᱞᱮ ᱧᱮᱞ ᱦᱚᱪᱚ ᱞᱮᱫᱮ, ᱞᱟᱹᱭ ᱞᱮᱫᱮ ᱡᱟᱦᱟᱸᱭ ᱱᱩᱭ ᱢᱟᱦᱟᱥᱚᱭ᱾ ᱡᱚᱦᱟᱨ ᱜᱮ ᱥᱟᱱᱟᱢ ᱠᱚ᱾ ᱟᱨ ᱛᱟᱭᱚᱢ ᱨᱮ ᱦᱟᱹᱱᱤ ᱢᱮᱱᱟᱭ ᱜᱮᱭᱟ ᱦᱟᱹᱱᱤᱴᱟᱜ᱾ ᱟᱨ ᱫᱮᱞᱟ ᱛᱚᱵᱮ ᱵᱟᱥ ᱥᱴᱮᱱᱰ ᱥᱮᱫ ᱵᱚᱱ ᱧᱮᱞ ᱜᱮ, ᱵᱟᱥ ᱛᱮᱵᱚᱱ ᱪᱟᱞᱟᱜ ᱠᱟᱱᱟ ᱥᱮ ᱴᱮᱢᱯᱩ ᱛᱮ, ᱧᱮᱞᱮᱫ ᱠᱟᱱ ᱜᱮᱭᱟ ᱵᱚᱱ᱾ ᱪᱟᱞᱟᱣ ᱠᱟᱛᱮ ᱜᱮ ᱵᱩᱡᱷᱟᱹᱜᱼᱟ ᱱᱟᱦᱟᱜ᱾ ᱵᱟᱥ ᱥᱴᱮᱱᱰ ᱨᱮᱵᱚᱱ ᱧᱟᱯᱟᱢᱟ, ᱴᱷᱤᱠ ᱜᱮᱭᱟ᱾ ᱛᱚᱵᱮ ᱜᱟᱛᱮ ᱠᱚ, ᱟᱞᱮ ᱯᱟᱹᱠᱩᱲ ᱵᱟᱥ ᱥᱴᱮᱱᱰ ᱞᱮ ᱥᱮᱴᱮᱨ ᱮᱱᱟ᱾ ᱛᱚ ᱠᱩᱪ ᱤᱥ ᱛᱟᱨᱟ ᱦᱮᱱᱟᱜᱼᱟ ᱚᱱᱠᱟ, ᱧᱮᱞ ᱫᱟᱲᱮᱭᱟᱜ ᱠᱟᱱᱟ ᱯᱮ᱾ ᱟᱨ ᱱᱤᱛᱚᱜ ᱫᱚ ᱫᱟᱜ ᱪᱟᱦᱮ ᱦᱩᱰᱩᱨ ᱪᱟᱦᱮ ᱰᱩᱵᱟᱹᱭ, ᱮᱱᱦᱚᱸ ᱪᱟᱞᱟᱜ ᱫᱚᱞᱮ ᱜᱚᱴᱟᱣ ᱠᱟᱜ ᱜᱮᱭᱟ᱾ ᱟᱫᱚ ᱪᱮᱫ ᱞᱮᱠᱟ ᱢᱳᱥᱚᱢ ᱛᱮᱦᱮᱧ, ᱟᱫᱚ ᱴᱷᱤᱠ ᱜᱮ ᱨᱤᱢᱤᱞ ᱫᱚ ᱨᱤᱢᱤᱞ ᱠᱟᱜ ᱜᱮᱭᱟ, ᱦᱚᱭ ᱫᱚᱭ ᱦᱚᱭᱮᱫ ᱠᱟᱱ ᱜᱮᱭᱟ᱾ ᱟᱨ ᱧᱮᱞᱮᱫ ᱠᱟᱱ ᱜᱮᱭᱟ ᱵᱚᱱ ᱪᱮᱫ ᱞᱮᱠᱟ ᱦᱤᱨᱚᱱᱯᱩᱨ ᱵᱟᱡᱟᱨ᱾ ᱟᱨ ᱵᱟᱥ ᱞᱮ ᱧᱮᱞ ᱮᱫᱟ, ᱛᱤᱱᱟᱹᱜ ᱵᱟᱡᱮ ᱞᱮ ᱧᱟᱢ ᱮᱫᱟ ᱥᱮ ᱚᱠᱟᱴᱟᱜ ᱠᱟᱱᱟ ᱱᱟᱦᱟᱜ᱾ ᱫᱮᱞᱟ ᱛᱚᱵᱮ ᱵᱟᱥ ᱵᱚᱱ ᱧᱮᱞ ᱠᱟᱜ ᱜᱮ᱾ ᱛᱚᱵᱮ ᱦᱤᱨᱚᱱᱯᱩᱨ ᱦᱟᱹᱴᱤᱭᱟᱹ ᱮᱱᱴᱟᱨ ᱪᱩᱠᱟᱹᱣ ᱦᱩᱭᱱᱟ᱾ ᱛᱚᱵᱮ ᱱᱚᱜᱼᱚ ᱱᱚᱝᱠᱟ ᱨᱚᱜᱟ ᱵᱮᱲᱚ ᱦᱟᱞᱚᱛ ᱭᱟ ᱞᱟᱣᱲᱟ, ᱱᱚᱸᱰᱮᱱᱟᱜ ᱢᱟ ᱨᱚᱜᱟ ᱵᱮᱲᱚ ᱞᱟᱣᱲᱟ, ᱪᱮᱫ ᱤᱧ ᱢᱮᱱᱟ ᱞᱟᱣᱲᱟ, ᱟᱨ ᱞᱟᱣᱲᱟ ᱫᱟᱜ ᱛᱮ ᱜᱟᱹᱲᱢᱟᱨᱟᱣ ᱪᱟᱵᱟᱣ ᱠᱟᱫᱟ ᱞᱟᱣᱲᱟ, ᱞᱟᱹᱭ ᱢᱮᱭᱟ ᱡᱟᱦᱟᱱᱟᱜ ᱭᱟ ᱞᱟᱣᱲᱟ᱾ ᱛᱤᱦᱤᱧ ᱱᱚᱝᱠᱟ ᱫᱟᱜ ᱦᱮᱡ ᱮᱱᱟ᱾ ᱞᱟᱦᱟ ᱥᱮᱫ ᱤᱧ ᱧᱮᱞ ᱦᱚᱪᱚ ᱯᱮᱭᱟ, ᱦᱮᱸ᱾ ᱦᱤᱨᱚᱱᱯᱩᱨ ᱦᱟᱹᱴᱤᱭᱟᱹ ᱫᱮᱭᱟ ᱫᱟᱜ ᱠᱟᱫᱟ, ᱜᱟᱹᱲᱢᱟᱨᱟᱣ ᱪᱟᱵᱟᱭᱮᱱᱟ ᱞᱟᱣᱲᱟ᱾ ᱫᱟᱹᱲ ᱞᱟᱣᱲᱟ᱾ ᱰᱷᱮᱨ ᱵᱟᱭᱟ᱾ ᱡᱮᱜᱮ ᱡᱮᱜᱮ ᱞᱚᱥᱚᱫ ᱨᱮᱭᱟᱜ ᱞᱟᱣᱲᱟ᱾ ᱥᱤᱨᱠᱟᱹ ᱜᱮ ᱞᱚᱥᱚᱫ ᱭᱟ ᱞᱟᱵᱲᱟ᱾ ᱥᱟᱫᱟ ᱥᱟᱯᱷᱟ ᱛᱟᱲᱟᱢ ᱤᱭᱟᱹ, ᱞᱚᱥᱚᱫ ᱠᱷᱟᱡ ᱞᱚᱥᱚᱫ᱾ ᱟᱨ ᱚᱠᱟ ᱞᱟᱹᱰᱩᱭᱟ ᱞᱟᱵᱲᱟ᱾ ᱥᱤᱵᱤᱞ ᱥᱤᱵᱤᱞ ᱭᱟᱨ ᱚᱠᱟ᱾ ᱞᱟᱵᱲᱟ, ᱚᱠᱟ ᱥᱮᱫ ᱵᱚᱱ ᱪᱟᱞᱟᱜᱼᱟ ᱭᱟ ᱞᱟᱵᱲᱟ? ᱱᱚᱛᱮ? ᱮ ᱞᱟᱵᱲᱟ᱾ ᱮ ᱞᱟᱵᱲᱟ᱾ ᱱᱚᱛᱮ ᱢᱟ ᱠᱟᱪᱨᱟ ᱜᱮ ᱠᱟᱪᱨᱟ ᱭᱟ ᱞᱟᱵᱲᱟ᱾ ᱭᱟ ᱞᱟᱹᱰᱩ ᱭᱟ ᱞᱟᱵᱲᱟ᱾ ᱡᱚᱢᱟᱢ ᱭᱟ ᱟᱨ ᱚᱠᱟ? ᱪᱮᱫ ᱯᱮ ᱱᱚᱣᱟ ᱞᱟᱵᱲᱟ ᱱᱚᱜᱼᱚᱭ? ᱱᱩᱭ ᱢᱟᱦᱟᱡᱚᱱ ᱦᱮᱱᱟᱭ ᱜᱮᱭᱟ᱾ ᱟᱥᱮ ᱯᱷᱚᱞᱳ ᱞᱮᱢ ᱜᱮ ᱵᱚ᱾ ᱪᱮᱫ ᱞᱮᱠᱟ ᱫᱟᱵᱮᱱ? ᱯᱳᱣᱟ? 80 ᱴᱟᱠᱟ ᱯᱳᱣᱟ᱾ 80 ᱴᱟᱠᱟ ᱯᱳᱣᱟ, ᱩᱱᱟᱹᱜ ᱢᱮᱦᱮᱝᱜᱟᱭᱟ? 80 ᱴᱟᱠᱟ ᱢᱟᱱᱮ 80, 80, 160 ᱢᱟᱱᱮ 160᱾ 160 ᱨᱮ ᱟᱫᱷᱟ ᱠᱤᱞᱳ᱾ 16 ᱫᱩᱜᱩᱱᱟ 32, 320 ᱴᱟᱠᱟ ᱠᱤᱞᱳ᱾ ᱛᱤᱱᱟᱹᱜ ᱰᱷᱮᱨ ᱨᱚᱜᱟ ᱡᱤᱞ ᱮᱱᱨᱮᱦᱚᱸ ᱟᱨᱮ ᱞᱟᱵᱲᱟ, ᱱᱚᱜᱼᱚᱭ ᱭᱟᱨ ᱨᱚᱜᱟ, ᱟᱹᱰᱤ ᱢᱚᱡᱽ ᱢᱚᱡᱽ ᱥᱩᱠᱨᱤ ᱡᱤᱞ ᱭᱟᱨ ᱨᱚᱜᱟ᱾ ᱡᱚᱢ ᱡᱚᱢ ᱦᱚᱲ ᱫᱚ ᱨᱚᱜᱟ᱾ ᱵᱟᱡᱮᱴ ᱜᱮ ᱵᱟᱹᱱᱩᱜᱼᱟ ᱛᱮᱭᱟ᱾ ᱜᱟᱛᱮ ᱠᱚ, ᱪᱮᱛᱟᱱ ᱠᱷᱚᱱ ᱫᱚ ᱱᱚᱜᱼᱚ ᱱᱚᱝᱠᱟ ᱠᱩᱪ ᱤᱥ ᱛᱟᱨᱟ ᱧᱮᱞᱚᱜ ᱠᱟᱱᱟ᱾ ᱱᱚᱣᱟ ᱫᱚ ᱦᱟᱺᱰᱤ ᱦᱟᱹᱴᱤᱭᱟᱹ ᱠᱟᱱᱟ, ᱦᱟᱺᱰᱤ ᱦᱟᱹᱴᱤᱭᱟᱹ ᱦᱮᱱᱟᱜᱼᱟ, ᱥᱩᱠᱨᱤ ᱡᱤᱞ ᱠᱚ ᱱᱚᱜᱼᱚ ᱱᱚᱝᱠᱟᱛᱮ᱾ ᱱᱚᱣᱟ ᱫᱚ ᱴᱟᱺᱰᱤ ᱠᱟᱱ ᱜᱮᱭᱟ᱾ ᱟᱨ ᱱᱚᱣᱟ ᱪᱮᱛᱟᱱ ᱨᱮ ᱫᱮᱡ ᱠᱟᱱᱟ, ᱚᱸᱰᱮ ᱯᱮ ᱧᱮᱞ ᱫᱟᱲᱮᱭᱟᱜ ᱠᱟᱱᱟ, ᱚᱸᱰᱮ ᱥᱮᱛᱟ ᱦᱚᱸᱭ ᱫᱮᱡ ᱠᱟᱱᱟ᱾ ᱟᱨ ᱱᱚᱜᱼᱚ ᱱᱚᱛᱮ ᱵᱟᱡᱟᱨ ᱫᱚ ᱡᱟᱦᱟᱱᱟᱜ ᱠᱤᱪᱨᱤᱡ ᱠᱷᱟᱹᱰᱩᱣᱟᱹᱜ ᱠᱚ, ᱚᱱᱮ ᱧᱮᱞ ᱵᱟᱲᱟᱭᱮᱫ ᱠᱟᱱ ᱜᱮᱭᱟ ᱯᱮ, ᱟᱭᱢᱟ ᱰᱷᱮᱨ ᱜᱮ ᱦᱮᱱᱟᱜᱼᱟ᱾ ᱠᱷᱟᱛᱟᱨᱱᱟᱠ ᱜᱮ ᱞᱟᱜᱟᱣ ᱠᱟᱱᱟ ᱦᱳ, ᱦᱟᱹᱴᱤᱭᱟᱹ ᱫᱚ ᱵᱷᱟᱜᱮ ᱫᱟᱜ ᱠᱟᱜ ᱨᱮᱦᱚᱸ ᱵᱚᱞᱮ ᱮᱠᱟ ᱡᱚᱵᱚᱨᱡᱚᱥᱛ ᱠᱷᱟᱛᱟᱨᱱᱟᱠ ᱜᱮᱭᱟ᱾ ᱦᱤᱨᱟᱹᱱᱯᱩᱨ ᱠᱷᱚᱱ ᱞᱮ ᱨᱩᱣᱟᱹᱲ ᱮᱱᱟ, ᱟᱫᱚ ᱱᱚᱜᱼᱚ ᱱᱚᱝᱠᱟ ᱵᱟᱡᱟᱨ ᱨᱮ ᱱᱚᱝᱠᱟ ᱫᱟᱬᱟ ᱵᱟᱲᱟᱭ ᱠᱟᱱᱟ᱾ ᱱᱚᱜᱼᱚ ᱱᱚᱝᱠᱟ ᱨᱮ ᱯᱟᱨᱠ ᱨᱮ ᱯᱮ ᱧᱮᱞ ᱫᱟᱲᱮᱭᱟᱜ ᱠᱟᱱᱟ, ᱱᱩᱠᱩ ᱞᱮᱠᱟ ᱵᱟᱭᱢᱟᱱ ᱦᱮᱱᱟᱜ ᱠᱤᱱᱟ᱾ ᱦᱚᱞᱟ ᱱᱚᱰᱮ ᱞᱩᱸᱰᱤᱭᱟ ᱵᱷᱟᱹᱡᱤ ᱠᱮᱫ ᱜᱮᱞᱮ᱾ ᱞᱩᱸᱰᱤᱭᱟ ᱵᱷᱟᱹᱡᱤ᱾ ᱯᱟᱹᱠᱩᱲ ᱯᱟᱨᱠ ᱨᱮ᱾ ᱟᱨ ᱠᱩᱲᱤ ᱞᱮ ᱧᱮᱞ ᱦᱚᱪᱚᱭᱮᱫ ᱯᱮ ᱠᱚ, ᱞᱟᱦᱟ ᱥᱮᱫ ᱠᱚ ᱛᱟᱭᱚᱢ ᱥᱮᱫ᱾ ᱠᱩᱲᱤ ᱟᱨ ᱚᱠᱟ ᱛᱟᱭᱚᱢ ᱥᱮᱫ ᱨᱮ ᱦᱟᱹᱱᱠᱤᱱ ᱜᱮ ᱦᱟᱱᱛᱮ ᱠᱚ ᱪᱟᱞᱟᱣ ᱠᱟᱱᱟ᱾ ᱦᱟᱱᱠᱩ ᱚᱱᱠᱟ ᱥᱮᱫ ᱠᱚ ᱪᱟᱞᱟᱣ ᱞᱟᱣᱲᱟᱭᱮᱱᱟ ᱭᱟ᱾ ᱠᱮᱢᱨᱟ ᱛᱷᱟᱨᱛᱷᱟᱨᱟᱜ ᱠᱟᱱᱟ, ᱞᱟᱣᱲᱟ ᱜᱮᱛᱟᱢ ᱪᱚ᱾ ᱞᱟᱦᱟ ᱥᱮᱫ, ᱞᱟᱦᱟ ᱥᱮᱫ᱾ ᱜᱟᱛᱮ ᱠᱚ, ᱢᱩᱪᱟᱹᱫ ᱨᱮ ᱡᱚᱦᱟᱨ᱾ ᱛᱚ ᱱᱤᱛᱚᱜ ᱫᱚ ᱤᱱᱟᱹᱜ ᱜᱮᱵᱚᱱ ᱧᱮᱞᱟ᱾ ᱱᱩᱱᱟᱹᱜ ᱠᱟᱛᱮ ᱱᱚᱰᱮ ᱜᱤᱧ ᱢᱩᱪᱟᱹᱫ ᱮᱫᱟ ᱱᱚᱣᱟ ᱵᱞᱚᱜ ᱫᱚ᱾ ᱧᱟᱯᱟᱢ ᱵᱚᱱ ᱱᱟᱦᱟᱜ ᱜᱟᱯᱟ, ᱴᱷᱤᱠ ᱜᱮᱭᱟ? ᱡᱚᱦᱟᱨ᱾